ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱮᱯᱟᱲ ᱫᱤᱥᱚᱢ ᱨᱮ ᱞᱟᱜᱟᱣ ᱟᱠᱟᱱ ᱥᱮᱸᱜᱮᱞ ᱪᱤᱠᱟᱹᱛᱮ ᱞᱟᱜᱟᱣ ᱮᱱᱟ ᱟᱨ ᱵᱟᱝ ᱚᱱᱟ ᱥᱮᱸᱜᱮᱞ ᱛᱮ ᱛᱤᱱᱟᱹᱜ ᱠᱚ ᱞᱚ ᱛᱚᱨᱚᱡ ᱪᱟᱵᱟᱭᱮᱱᱟ, ᱚᱱᱟ ᱤᱫᱤ ᱠᱟᱛᱮ ᱱᱚᱣᱟ ᱵᱷᱤᱰᱤᱭᱳ ᱨᱮᱵᱚᱱ ᱨᱚᱯᱚᱲᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱟᱨ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱ ᱯᱮ᱾ ᱚᱠᱚᱭ ᱛᱤᱥ ᱯᱮ ᱵᱷᱟᱹᱵᱤ ᱠᱟᱜᱼᱟ ᱡᱚᱱᱛᱟ ᱯᱟᱣᱟᱨ ᱛᱤᱱᱟᱹᱜᱼᱟ? ᱛᱤᱥ ᱨᱮᱦᱚᱸ ᱵᱟᱵᱚᱱ ᱵᱷᱟᱹᱵᱤ ᱠᱟᱜᱼᱟ᱾ ᱟᱵᱚ ᱥᱟᱨᱟ ᱜᱷᱟᱹᱲᱤ ᱜᱮᱵᱚᱱ ᱵᱷᱟᱹᱵᱤᱭᱮᱜᱼᱟ ᱱᱮᱛᱟ ᱢᱚᱱᱛᱨᱤᱭᱟᱜ ᱜᱮ ᱯᱟᱣᱟᱨ ᱫᱚ ᱢᱮᱱᱟᱜᱼᱟ᱾ ᱱᱩᱠᱩ ᱡᱟᱦᱟᱸ ᱞᱮᱠᱟ ᱥᱚᱨᱯᱚᱧᱪ, ᱣᱟᱨᱰ ᱢᱮᱢᱵᱚᱨ ᱠᱚᱠᱚ ᱛᱟᱦᱮᱱᱟ, ᱡᱤᱞᱟ ᱯᱚᱨᱤᱥᱚᱫᱽ, MP, MLA, chief minister, prime minister, ᱨᱟᱥᱴᱨᱚᱯᱚᱛᱤ, ᱱᱩᱜᱼᱩ ᱱᱩᱠᱩ ᱠᱚᱣᱟᱜ ᱜᱮ ᱯᱟᱣᱟᱨ ᱢᱮᱱᱟᱜᱼᱟ᱾ ᱟᱵᱚᱣᱟᱜ ᱫᱚ ᱪᱮᱫ ᱦᱚᱸ ᱯᱟᱣᱟᱨ ᱵᱟᱹᱱᱩᱜᱼᱟ᱾ ᱟᱵᱚ ᱵᱷᱳᱴ ᱮᱢ ᱚᱠᱛᱚ ᱟᱵᱚ ᱴᱷᱮᱡ ᱠᱚ ᱦᱤᱡᱩᱜ ᱠᱟᱱᱟ, ᱡᱚᱦᱟᱨ ᱟᱵᱚᱱ ᱠᱟᱱᱟ ᱠᱚ, ᱱᱚᱝᱠᱟ ᱛᱤ ᱡᱚᱲᱛᱤ ᱟᱛᱮᱫ ᱠᱚ ᱢᱮᱛᱟ ᱵᱚᱱ ᱠᱟᱱᱟ, "ᱵᱷᱳᱴ ᱮᱢᱚᱜ ᱯᱮ᱾" ᱢᱮᱱᱫᱚ ᱚᱸᱰᱮ ᱠᱷᱚᱡ ᱜᱮ ᱴᱷᱤᱠᱟᱹᱭ ᱛᱟᱵᱚᱱ ᱯᱮ, ᱢᱟᱱᱮ ᱟᱵᱚᱣᱟᱜ ᱦᱚᱸ ᱯᱟᱣᱟᱨ ᱢᱮᱱᱟᱜᱼᱟ᱾ ᱩᱱᱠᱩ ᱚᱱᱟ ᱠᱷᱟᱹᱛᱤᱨ ᱠᱚ ᱡᱚᱦᱟᱨ ᱟᱵᱚᱱ ᱠᱟᱱᱟ ᱵᱷᱳᱴ ᱢᱟᱲᱟᱝ ᱨᱮ᱾ ᱟᱪᱪᱷᱟ, ᱵᱷᱳᱴ ᱛᱟᱭᱚᱢ, ᱢᱟᱱᱮ ᱡᱤᱛᱠᱟᱹᱨ ᱮᱱ ᱛᱟᱭᱚᱢ, ᱩᱱᱠᱩ ᱟᱵᱚᱣᱟᱜ ᱠᱟᱛᱷᱟ ᱟᱫᱚ ᱵᱟᱠᱚ ᱟᱸᱡᱚᱢᱮᱜᱼᱟ᱾ ᱟᱠᱚ ᱩᱱ ᱡᱚᱠᱷᱟ ᱟᱠᱚ ᱵᱚᱱ ᱡᱚᱦᱟᱨ ᱟᱠᱚ ᱠᱟᱱᱟ, "ᱥᱟᱨ, ᱡᱚᱦᱟᱨ ᱜᱮ, ᱤᱧᱟᱹᱜ ᱠᱟᱹᱢᱤ ᱠᱟᱹᱴᱤᱡ ᱠᱚᱨᱟᱣ ᱜᱚᱫ ᱠᱟᱜ ᱵᱤᱱ ᱥᱮ, ᱠᱟᱹᱴᱤᱡ ᱮᱴᱠᱮᱴᱚᱬᱮ ᱨᱮ ᱢᱤᱱᱟᱹᱧᱟ᱾" ᱱᱚᱜᱼᱚᱭ ᱱᱚᱝᱠᱟᱜ ᱠᱟᱱᱟ ᱠᱟᱛᱷᱟ᱾ ᱢᱮᱱᱫᱚ ᱢᱤᱢᱤᱫᱴᱟᱝ ᱚᱠᱛᱚ ᱟᱵᱚᱣᱟᱜ ᱦᱚᱸ ᱯᱟᱣᱟᱨ ᱛᱟᱦᱮᱱ ᱠᱟᱱᱟ ᱵᱷᱳᱴ ᱢᱟᱲᱟᱝ ᱨᱮ, ᱵᱷᱳᱴ ᱯᱚᱨᱮ ᱟᱠᱚᱣᱟᱜ ᱯᱟᱣᱟᱨ ᱦᱤᱡᱩᱜ ᱠᱟᱱᱟ᱾ ᱛᱚ ᱚᱱᱟ ᱠᱟᱛᱷᱟ ᱜᱮ, ᱡᱮ ᱵᱷᱳᱴ ᱯᱚᱨᱮ ᱟᱠᱚᱣᱟᱜ ᱯᱟᱣᱟᱨ ᱦᱮᱡ ᱮᱱᱟ, ᱡᱩᱫᱤ ᱚᱱᱟ ᱯᱟᱣᱟᱨ ᱟᱠᱚ ᱴᱷᱤᱠ ᱡᱟᱭᱜᱟ ᱨᱮᱠᱚ ᱤᱥᱛᱮᱢᱟᱞᱟ ᱟᱨ ᱵᱟᱝ ᱴᱷᱤᱠ ᱡᱟᱭᱜᱟ ᱨᱮ ᱡᱩᱫᱤ ᱠᱟᱹᱢᱤ ᱨᱮᱠᱚ ᱞᱟᱜᱟᱣᱟ, ᱛᱚᱵᱮ ᱫᱚ ᱚᱱᱟ ᱯᱟᱣᱟᱨ ᱥᱩᱫᱟᱹᱭ ᱫᱤᱱ ᱜᱮ ᱤᱱᱠᱟᱹ ᱜᱮ ᱛᱟᱦᱮᱸ ᱠᱚᱜᱼᱟ᱾ ᱟᱠᱚ ᱨᱟᱡᱽ ᱟᱛᱮᱫ ᱜᱮᱠᱚ ᱛᱟᱦᱮᱱᱟ, ᱟᱵᱚ, ᱢᱟᱱᱮ ᱟᱠᱚᱣᱟᱜ ᱠᱟᱛᱷᱟ ᱟᱵᱚ ᱟᱸᱡᱚᱢ ᱛᱮ ᱦᱩᱭ ᱟᱵᱚᱱᱟ᱾ ᱟᱨ ᱡᱩᱫᱤ ᱚᱱᱟ ᱯᱟᱣᱟᱨ ᱴᱷᱤᱠ ᱡᱟᱭᱜᱟ ᱨᱮ ᱵᱟᱠᱚ ᱤᱥᱛᱮᱢᱟᱞᱟ, ᱴᱷᱤᱠ ᱡᱟᱭᱜᱟ ᱨᱮ ᱠᱟᱹᱢᱤ ᱨᱮ ᱵᱟᱠᱚ ᱞᱟᱜᱟᱣᱟ, ᱛᱚᱵᱮ ᱫᱚ ᱢᱤᱫ ᱫᱷᱟᱣ ᱡᱩᱫᱤ ᱡᱚᱱᱛᱟ ᱡᱚᱱᱟᱨᱫᱚᱱ ᱡᱩᱫᱤ ᱨᱟᱹᱜᱤ ᱟᱠᱟᱱᱟᱭ, ᱛᱚᱵᱮ ᱫᱚ ᱡᱟᱦᱟᱸ ᱞᱮᱠᱟ ᱢᱟᱲᱟᱝ ᱠᱚ ᱡᱚᱦᱟᱨᱮᱫ ᱛᱟᱦᱮᱸᱫ ᱵᱷᱳᱴ ᱢᱟᱲᱟᱝ ᱨᱮ ᱱᱮᱛᱟ ᱢᱚᱱᱛᱨᱤ ᱠᱚ, ᱚᱱᱠᱟ ᱜᱮᱠᱚ ᱡᱚᱦᱟᱨᱟ, ᱚᱱᱠᱟ ᱜᱮᱠᱚ ᱡᱚᱦᱟᱨᱟ ᱱᱤᱛᱚᱜ ᱦᱚᱸ᱾ ᱡᱮᱛᱮ ᱢᱟᱨᱟᱝ ᱱᱮᱛᱟᱭ ᱦᱩᱭ ᱠᱚᱜ, ᱡᱮᱛᱮ ᱢᱟᱨᱟᱝ ᱯᱚᱡᱤᱥᱚᱱ ᱨᱮ ᱛᱟᱦᱮᱸ ᱠᱚᱜ᱾ ᱢᱟᱱᱮ ᱱᱚᱣᱟ ᱠᱟᱛᱷᱟ ᱫᱚ ᱱᱚᱣᱟ ᱠᱷᱟᱹᱛᱤᱨᱤᱧ ᱞᱟᱹᱭᱮᱫᱼᱟ, ᱱᱮᱯᱟᱞ ᱨᱮ ᱚᱱᱠᱟᱱ ᱮᱴᱠᱮᱴᱚᱬᱮ ᱦᱩᱭ ᱟᱠᱟᱱᱟ᱾ ᱦᱩᱰᱤᱧ ᱦᱩᱰᱤᱧ ᱠᱟᱛᱷᱟ ᱤᱫᱤ ᱠᱟᱛᱮᱫ ᱟᱹᱰᱤ ᱢᱟᱨᱟᱝ ᱤᱥᱩ ᱵᱮᱱᱟᱣ ᱟᱠᱟᱱᱟ᱾ ᱦᱩᱰᱤᱧ ᱦᱩᱰᱤᱧ ᱠᱟᱛᱷᱟ ᱢᱮᱱᱫᱚ ᱚᱱᱟ ᱥᱮᱸᱜᱮᱞ ᱞᱟᱜᱟᱣ ᱜᱮ ᱦᱟᱸᱜ ᱦᱩᱰᱤᱧ ᱦᱩᱰᱤᱧ ᱫᱚ, ᱢᱮᱱᱠᱷᱟᱱ ᱤᱥᱩ ᱫᱚ ᱢᱟᱨᱟᱝ ᱜᱮᱭᱟ ᱢᱟᱲᱟᱝ ᱠᱷᱚᱡ ᱜᱮ᱾ ᱚᱱᱮ ᱡᱮ ᱥᱮᱸᱜᱮᱞ ᱞᱟᱜᱟᱣ, ᱥᱮᱸᱜᱮᱞ ᱞᱟᱜᱟᱣ ᱫᱚ ᱛᱤᱱ ᱢᱟᱨᱟᱝ ᱠᱟᱛᱷᱟ ᱠᱟᱱᱟ? ᱢᱤᱫᱴᱟᱝ ᱢᱟᱪᱤᱥ ᱮᱢ ᱟᱹᱜᱩ ᱠᱮᱜᱼᱟ, ᱱᱟᱥᱮᱱᱟᱜ ᱮᱢ ᱩᱨᱩᱫ ᱠᱮᱜᱼᱟ, ᱵᱟᱥ, ᱥᱮᱸᱜᱮᱞ ᱞᱟᱜᱟᱣ ᱮᱱᱟ᱾ ᱚᱱᱮ ᱚᱱᱟᱜᱮ, ᱚᱱᱟ ᱫᱚ ᱦᱩᱰᱤᱧ ᱦᱩᱰᱤᱧ ᱜᱮᱭᱟ᱾ ᱢᱤᱫ ᱦᱚᱲ ᱡᱩᱫᱤ ᱚᱱᱟ ᱵᱟᱢ, ᱢᱟᱱᱮ ᱢᱟᱪᱤᱥ ᱵᱟᱢ ᱡᱚᱜᱟᱣᱮᱭᱟ, ᱵᱟᱠᱷᱟᱡ ᱫᱚ ᱚᱱᱟ ᱥᱮᱸᱜᱮᱞ ᱞᱟᱜᱟᱣ ᱡᱩᱫᱤ ᱵᱟᱢ ᱩᱥᱠᱟᱹᱣᱮᱭᱟ, ᱥᱮᱸᱜᱮᱞ ᱟᱞᱚᱢ ᱞᱟᱜᱟᱣ, ᱛᱚᱵᱮ ᱫᱚ ᱵᱟᱭ ᱞᱟᱜᱟᱣᱟᱭ᱾ ᱛᱚ ᱚᱱᱟ ᱥᱤᱪᱩᱭᱮᱥᱚᱱ ᱮᱢ ᱠᱨᱤᱭᱮᱴᱟ ᱪᱮᱫᱟᱜ? ᱠᱟᱛᱷᱟ ᱦᱩᱭᱩᱜ ᱠᱟᱱᱟ, ᱱᱮᱯᱟᱞ ᱨᱮ ᱱᱚᱝᱠᱟᱱ ᱜᱷᱚᱴᱚᱱᱟ ᱜᱷᱚᱴᱟᱣ ᱟᱠᱟᱱᱟ, ᱟᱹᱰᱤ ᱦᱟᱦᱟᱲᱟ ᱵᱩᱡᱷᱟᱹᱜ ᱠᱟᱱᱟ᱾ ᱦᱩᱰᱤᱧ ᱦᱩᱰᱤᱧ ᱡᱤᱱᱤᱥ ᱠᱷᱚᱡ ᱢᱟᱱᱮ ᱱᱩᱱ ᱢᱟᱨᱟᱝ ᱥᱤᱥᱴᱮᱢ ᱵᱚᱫᱚᱞ ᱪᱟᱵᱟᱭᱮᱱᱟ, ᱢᱟᱱᱮ ᱥᱚᱨᱠᱟᱨ ᱯᱩᱨᱟᱹ ᱨᱟᱹᱯᱩᱫ ᱪᱟᱵᱟᱭᱮᱱᱟ, ᱫᱟᱹᱲ ᱪᱟᱵᱟ ᱠᱮᱜᱼᱟ ᱠᱚ, ᱱᱮᱛᱟ ᱢᱚᱱᱛᱨᱤ ᱫᱟᱞ ᱠᱮᱫ ᱠᱚᱣᱟ ᱠᱚ, ᱜᱚᱡ ᱠᱮᱫ ᱠᱚᱣᱟ ᱠᱚ, ᱩᱰᱟᱹᱱ ᱠᱚᱛᱮ ᱠᱚ ᱯᱷᱮᱨᱟᱨ ᱪᱟᱵᱟᱭᱮᱱᱟ᱾ ᱱᱚᱝᱠᱟᱱ ᱜᱷᱚᱴᱚᱱᱟ ᱜᱷᱚᱴᱟᱣ ᱟᱠᱟᱱᱟ᱾ ᱠᱟᱛᱷᱟ ᱫᱚ ᱦᱩᱭᱩᱜ ᱠᱟᱱᱟ, ᱥᱮᱯᱴᱮᱢᱵᱚᱨ 4 ᱛᱟᱹᱨᱤᱠᱷ ᱦᱤᱞᱳᱜ ᱱᱮᱯᱟᱞ ᱥᱚᱨᱠᱟᱨ ᱪᱮᱫ ᱮ ᱪᱤᱠᱟᱹ ᱠᱮᱜᱼᱟ? ᱥᱳᱥᱟᱞ ᱢᱤᱰᱤᱭᱟᱭ ᱵᱮᱱ ᱠᱮᱜᱼᱟᱭ᱾ ᱥᱳᱥᱟᱞ ᱢᱤᱰᱤᱭᱟ ᱡᱟᱦᱟᱸ ᱞᱮᱠᱟ ᱤᱭᱩᱴᱩᱵᱽ, ᱯᱷᱮᱥᱵᱩᱠ, ᱦᱳᱣᱟᱴᱥᱚᱯ ᱠᱚ, ᱱᱚᱣᱟ ᱠᱚᱭ ᱵᱮᱱ ᱠᱮᱜᱼᱟᱭ᱾ ᱛᱚ ᱵᱮᱱ ᱯᱟᱹᱪᱷᱞᱟᱹ ᱨᱮᱦᱚᱸ ᱠᱟᱨᱚᱱ ᱢᱮᱱᱟᱜ ᱠᱟᱜᱼᱟ᱾ ᱵᱮᱱ ᱯᱟᱹᱪᱷᱞᱟᱹ ᱨᱮᱱᱟᱜ ᱠᱟᱨᱚᱱ ᱦᱩᱭᱩᱜ ᱠᱟᱱᱟ, ᱡᱟᱦᱟᱸ ᱢᱤᱫᱴᱟᱝ ᱠᱚ ᱞᱟᱹᱭ ᱵᱟᱲᱟᱭᱮᱫ ᱛᱟᱦᱮᱸᱜᱼᱟ ᱨᱮᱡᱤᱥᱴᱨᱮᱥᱚᱱ ᱵᱟᱠᱷᱨᱟ ᱰᱮᱰᱞᱟᱭᱤᱱ ᱛᱟᱦᱮᱸ ᱠᱟᱱᱟ, ᱚᱱᱟ ᱵᱟᱠᱚ ᱨᱮᱡᱤᱥᱴᱨᱮᱥᱚᱱ ᱞᱮᱜᱼᱟ, ᱚᱱᱟ ᱠᱷᱟᱹᱛᱤᱨ ᱮ ᱵᱮᱱ ᱠᱮᱜᱼᱟᱭ᱾ ᱮᱠᱪᱩᱭᱮᱞᱤ ᱫᱚ ᱱᱚᱣᱟ ᱫᱚ ᱛᱤᱱᱟᱹᱜ ᱥᱟᱹᱨᱤ ᱛᱤᱱᱟᱹᱜ ᱠᱷᱟᱹᱞᱤ ᱵᱟᱹᱧ ᱵᱟᱲᱟᱭᱟ, ᱢᱮᱱᱠᱷᱟᱱ ᱟᱨ ᱢᱤᱫᱴᱟᱝ ᱢᱟᱱᱮ ᱢᱮᱫ ᱢᱟᱲᱟᱝ ᱨᱮ ᱧᱮᱞᱚᱜ ᱠᱟᱱᱟ, ᱚᱱᱮ ᱚᱱᱟ ᱠᱟᱨᱚᱱ, ᱚᱱᱮ ᱚᱱᱟ ᱫᱚ ᱥᱟᱹᱨᱤ ᱞᱮᱠᱟ ᱵᱩᱡᱷᱟᱹᱜ ᱠᱟᱱᱟ᱾ ᱚᱱᱟ ᱫᱚ ᱦᱩᱭᱩᱜ ᱠᱟᱱᱟ, ᱥᱳᱥᱟᱞ ᱢᱤᱰᱤᱭᱟ ᱨᱮ ᱩᱱᱤ ᱱᱮᱯᱟᱞ ᱥᱚᱨᱠᱟᱨ ᱵᱤᱨᱩᱫᱷ ᱛᱮ ᱡᱮᱱᱡᱤ ᱯᱨᱚᱴᱮᱥᱴ ᱪᱟᱹᱞᱩᱜ ᱠᱟᱱ ᱛᱟᱦᱮᱸᱜᱼᱟ, ᱢᱟᱱᱮ ᱟᱹᱰᱤ ᱜᱟᱱᱮ ᱴᱨᱮᱱᱰ ᱮᱫ ᱛᱟᱦᱮᱸᱜᱼᱟᱭ᱾ ᱟᱫᱚ ᱱᱚᱣᱟ ᱥᱳᱥᱟᱞ ᱢᱤᱰᱤᱭᱟ ᱠᱟᱛᱷᱟ ᱢᱟᱵᱚᱱ ᱵᱟᱲᱟᱭᱟ, ᱡᱟᱦᱟᱱᱟᱜ ᱡᱤᱱᱤᱥ ᱜᱮ ᱢᱤᱫᱴᱟᱝ ᱵᱚᱱ ᱟᱲᱟᱜ ᱠᱮᱫ, ᱢᱟᱱᱮ ᱚᱱᱟ ᱵᱷᱟᱭᱨᱟᱞᱚᱜ ᱜᱮᱭᱟ ᱟᱹᱰᱤ ᱡᱳᱨᱥᱳᱨ ᱜᱮ᱾ ᱟᱫᱚ ᱡᱚᱠᱷᱚᱱ ᱱᱮᱯᱟᱞ ᱥᱚᱨᱠᱟᱨ ᱴᱷᱮᱱ ᱱᱚᱣᱟ ᱠᱟᱛᱷᱟ ᱥᱮᱴᱮᱨᱮᱱᱟ, ᱱᱮᱯᱟᱞ ᱥᱚᱨᱠᱟᱨ ᱪᱮᱫ ᱮ ᱪᱤᱠᱟᱹ ᱠᱮᱜᱼᱟ? ᱵᱮᱱ ᱩᱛᱟᱹᱨ ᱠᱮᱜᱼᱟ᱾ ᱩᱱᱤ ᱧᱮᱞ ᱠᱮᱜᱼᱟᱭ ᱡᱮ ᱤᱧ ᱵᱤᱨᱩᱫᱷ ᱛᱮ ᱱᱩᱠᱩ ᱟᱹᱰᱤ ᱜᱟᱱ ᱠᱚ ᱦᱩᱥᱠᱟᱹᱭᱮᱫ ᱠᱚᱣᱟ ᱦᱚᱲ᱾ ᱢᱟᱱᱮ ᱤᱧ ᱡᱩᱫᱤ ᱢᱤᱫᱴᱟᱝ ᱠᱟᱛᱷᱟ ᱱᱚᱰᱮᱧ ᱞᱟᱹᱭᱟ, ᱢᱤᱫᱴᱟᱝ ᱦᱚᱲᱤᱧ ᱦᱩᱥᱠᱟᱹᱭᱟ, ᱟᱨ ᱱᱟᱹᱭ ᱫᱚᱭ ᱠᱷᱟᱨᱟᱯ ᱜᱮᱭᱟ, ᱱᱟᱹᱭ ᱫᱚᱭ ᱠᱷᱟᱨᱟᱯ ᱜᱮᱭᱟ, ᱛᱚᱵᱮ ᱫᱚ ᱚᱱᱠᱟ ᱧᱮᱞᱚᱜᱚᱜ ᱠᱟᱱ ᱜᱮᱭᱟ ᱤᱱᱰᱤᱭᱟ ᱨᱮᱦᱚᱸ᱾ ᱚᱠᱚᱭ ᱡᱩᱫᱤ ᱥᱚᱨᱠᱟᱨ ᱵᱤᱨᱩᱫᱷ ᱛᱮ ᱠᱟᱹᱴᱤᱡ ᱮ ᱨᱚᱲ ᱧᱚᱜ ᱠᱮᱜᱼᱟᱭ, ᱛᱚᱵᱮ ᱫᱚ ᱩᱱᱤ ᱫᱚ ᱦᱟᱸᱜ ᱠᱚ ᱵᱮᱱᱮ ᱠᱟᱱᱟ, ᱵᱟᱠᱷᱟᱡ ᱫᱚ ᱩᱱᱤ ᱠᱚ ᱟᱨᱮᱥᱴᱮ ᱠᱟᱱᱟ, ᱵᱟᱠᱷᱟᱡ ᱫᱚ ᱩᱱᱤᱭᱟᱜ ᱥᱳᱥᱟᱞ ᱢᱤᱰᱤᱭᱟ ᱠᱚ ᱵᱚᱱᱫᱮᱫ ᱛᱟᱭᱟ᱾ ᱚᱱᱮ ᱚᱱᱠᱟ ᱦᱩᱭᱩᱜ ᱠᱟᱱᱟ᱾ ᱛᱚ ᱚᱸᱰᱮ ᱦᱚᱸ ᱚᱱᱠᱟ ᱜᱮ᱾ ᱟᱫᱚ ᱱᱮᱯᱟᱞ ᱥᱚᱨᱠᱟᱨ ᱡᱚᱠᱷᱚᱱ ᱚᱱᱟ ᱟᱹᱰᱤ ᱡᱳᱨ ᱜᱮ ᱴᱨᱮᱱᱰ ᱮᱱᱟ, ᱟᱫᱚ ᱪᱮᱫ ᱮ ᱪᱤᱠᱟᱹ ᱠᱮᱜᱼᱟ? ᱱᱚᱣᱟ ᱫᱚ ᱢᱤᱫᱴᱟᱝ ᱵᱚᱱᱫ ᱞᱮᱠᱷᱟᱱ ᱢᱟ ᱵᱟᱝ ᱜᱟᱱᱚᱜᱼᱟ᱾ ᱟᱫᱚ ᱥᱳᱥᱟᱞ ᱢᱤᱰᱤᱭᱟ ᱜᱮ ᱵᱮᱱ ᱩᱛᱟᱹᱨ ᱠᱮᱜᱼᱟᱭ᱾ ᱵᱮᱱ ᱠᱮᱫ ᱠᱷᱟᱱ ᱢᱟ ᱪᱮᱫ ᱮᱢ ᱪᱤᱠᱟᱹᱭᱟ? ᱦᱚᱲ ᱡᱚᱠᱷᱚᱱ ᱮᱱᱴᱟᱨᱴᱮᱱᱢᱮᱱᱴ ᱮᱫ ᱛᱟᱦᱮᱸ ᱟᱠᱚ ᱱᱚᱣᱟ ᱥᱳᱥᱟᱞ ᱢᱤᱰᱤᱭᱟ ᱨᱮ, ᱥᱮᱛᱟᱜ ᱟᱹᱭᱩᱵ ᱚᱸᱰᱮ ᱠᱚ ᱵᱤᱡᱤᱜ ᱠᱟᱱ ᱛᱟᱦᱮᱸᱜᱼᱟ, ᱟᱨ ᱱᱤᱛᱚᱜ ᱚᱱᱟ ᱢᱟ ᱵᱚᱱᱫ ᱮᱱᱟ, ᱪᱮᱫ ᱮ ᱪᱤᱠᱟᱹᱭᱟ? ᱪᱚᱞᱚ ᱵᱚᱱ ᱯᱨᱚᱴᱮᱥᱴ ᱞᱮᱜᱮ᱾ ᱟᱨ ᱢᱟᱠᱚ ᱯᱨᱚᱴᱮᱥᱴ ᱠᱮᱜᱼᱟ᱾ ᱯᱨᱚᱴᱮᱥᱴ ᱡᱚᱠᱷᱚᱱ ᱠᱚ ᱟᱬᱜᱚᱭᱮᱱᱟ, ᱯᱩᱭᱞᱩ ᱢᱟ ᱥᱳᱥᱟᱞ ᱢᱤᱰᱤᱭᱟ ᱵᱮᱱ ᱤᱫᱤ ᱠᱟᱛᱮ, ᱛᱚ ᱚᱱᱟ ᱛᱟᱞᱟ ᱨᱮᱜᱮ ᱛᱟᱦᱮᱸ ᱠᱟᱱᱟ ᱟᱹᱰᱤᱜᱟᱱ ᱢᱩᱫᱽᱫᱟ, ᱟᱹᱰᱤᱜᱟᱱ ᱠᱟᱨᱚᱱ᱾ ᱡᱟᱦᱟᱸ ᱛᱤᱱᱟᱹᱜ ᱜᱮᱠᱚ ᱯᱨᱚᱴᱮᱥᱴ ᱮᱜᱼᱟ ᱟᱵᱚ ᱵᱷᱟᱨᱚᱛ ᱫᱤᱥᱚᱢ ᱦᱩᱭᱮᱱ ᱡᱟᱦᱟᱸ ᱠᱚᱨᱮ ᱜᱮ, ᱢᱤᱫᱴᱟᱝ ᱠᱟᱨᱚᱱ ᱤᱫᱤ ᱠᱟᱛᱮ ᱠᱚ ᱯᱨᱚᱴᱮᱥᱴᱟ, ᱢᱮᱱᱠᱷᱟᱱ ᱚᱸᱰᱮ ᱠᱷᱚᱡ ᱜᱮ ᱟᱨ ᱵᱟᱨᱭᱟ ᱯᱮᱭᱟ ᱠᱟᱨᱚᱱ ᱫᱚ ᱞᱟᱴᱷᱟ ᱠᱚᱜᱼᱟ᱾ ᱚᱱᱟ ᱵᱟᱨᱭᱟ ᱯᱮᱭᱟ ᱠᱟᱨᱚᱱ ᱵᱷᱤᱛᱤᱨ ᱠᱷᱚᱡ ᱦᱩᱭᱩᱜ ᱠᱟᱱᱟ, ᱢᱤᱫᱴᱟᱝ ᱫᱚ ᱦᱩᱭᱩᱜ ᱠᱟᱱᱟ ᱵᱮᱨᱳᱡᱽᱜᱟᱨ᱾ ᱵᱮᱨᱳᱡᱽᱜᱟᱨ ᱫᱚ ᱯᱩᱨᱟᱹ ᱜᱚᱴᱟ ᱣᱟᱨᱞᱰ ᱨᱮᱱᱟᱜ ᱢᱤᱫᱴᱟᱝ, ᱱᱚᱣᱟ ᱫᱚ ᱟᱹᱰᱤ ᱢᱟᱨᱟᱝ ᱢᱩᱫᱽᱫᱟ ᱠᱟᱱᱟ᱾ ᱟᱨ ᱵᱷᱟᱨᱚᱛ ᱨᱮᱱᱟᱜ ᱢᱟ ᱚᱱᱟ ᱢᱟ ᱟᱹᱰᱤ ᱢᱟᱨᱟᱝ ᱵᱮᱨᱳᱡᱽᱜᱟᱨ᱾ ᱵᱮᱨᱳᱡᱽᱜᱟᱨ ᱢᱩᱫᱽᱫᱟ ᱤᱫᱤ ᱠᱟᱛᱮ ᱚᱸᱰᱮ ᱠᱚ ᱥᱚᱨᱚ ᱩᱛᱛᱳᱞᱚᱱ ᱠᱮᱜᱼᱟ, ᱩᱱᱠᱩ ᱠᱚ ᱚᱱᱟ ᱤᱫᱤ ᱠᱟᱛᱮ ᱦᱚᱸᱠᱚ ᱜᱟᱨᱡᱟᱣ ᱮᱱᱟ᱾ ᱤᱱᱟᱹ ᱯᱚᱨᱮ ᱦᱩᱭᱩᱜ ᱠᱟᱱᱟ, ᱟᱨ ᱢᱤᱫᱴᱟᱝ ᱦᱩᱭᱩᱜ ᱠᱟᱱᱟ ᱱᱮᱯᱳ ᱠᱤᱰᱥ᱾ ᱱᱮᱯᱳ ᱠᱤᱰᱥ ᱫᱚ ᱱᱚᱣᱟ, ᱢᱟᱱᱮ ᱱᱮᱛᱟ ᱢᱚᱱᱛᱨᱤ ᱨᱤᱱ ᱜᱤᱫᱽᱨᱟᱹ ᱫᱚ ᱯᱷᱚᱨᱮᱱ ᱨᱮᱠᱚ ᱯᱟᱲᱦᱟᱜᱼᱟ, ᱵᱷᱟᱹᱜᱤ ᱵᱷᱟᱹᱜᱤ ᱥᱠᱩᱞ ᱠᱚᱞᱮᱡᱽ ᱨᱮᱠᱚ ᱯᱟᱲᱦᱟᱜᱼᱟ, ᱯᱷᱚᱨᱮᱱ ᱨᱮ ᱢᱟᱱᱮ ᱩᱰᱟᱹᱱ ᱛᱮᱠᱚ ᱫᱟᱬᱟᱱᱟ, ᱟᱠᱚᱣᱟᱜ ᱯᱨᱟᱭᱵᱷᱮᱴ ᱡᱮᱴ ᱠᱚᱛᱮ ᱠᱚ ᱫᱟᱬᱟᱱᱟ, ᱮᱱᱡᱚᱭᱟᱠᱚ᱾ ᱟᱨ ᱩᱱᱤ ᱢᱤᱱᱤᱥᱴᱚᱨ ᱜᱮ ᱟᱵᱚ ᱡᱚᱱᱛᱟ ᱵᱟᱠᱷᱨᱟ ᱫᱚ ᱪᱮᱫ ᱦᱚᱸ ᱵᱟᱭ ᱠᱟᱹᱢᱤᱭᱟ᱾ ᱢᱟᱱᱮ ᱦᱟᱸᱰᱮ ᱫᱚ ᱡᱚᱱᱛᱟ ᱫᱚᱠᱚ ᱡᱟᱦᱟᱸᱭᱮᱱ ᱜᱮ, ᱱᱚᱸᱰᱮᱱ ᱠᱚ ᱜᱤᱫᱽᱨᱟᱹ ᱯᱤᱫᱽᱨᱟᱹ ᱫᱚ ᱥᱚᱨᱠᱟᱨ ᱥᱠᱩᱞ ᱨᱮ ᱡᱟᱦᱟᱸ ᱞᱮᱠᱟ ᱜᱮᱠᱚ ᱯᱟᱲᱦᱟᱣᱮᱱ, ᱡᱟᱦᱟᱸ ᱜᱮᱠᱚ ᱪᱤᱠᱟᱹᱭᱮᱱ, ᱨᱳᱡᱽᱜᱟᱨ ᱯᱷᱳᱡᱽᱜᱟᱨ ᱵᱟᱹᱱᱩᱜ ᱨᱮᱦᱚᱸ ᱴᱷᱤᱠ ᱜᱮᱭᱟ, ᱢᱮᱱᱠᱷᱟᱱ ᱟᱡ ᱨᱮᱱ ᱜᱤᱫᱽᱨᱟᱹ ᱫᱚ ᱵᱟᱦᱨᱮ ᱫᱤᱥᱚᱢ ᱨᱮ ᱯᱟᱲᱦᱟᱣᱮᱫ ᱠᱚᱣᱟᱭ, ᱯᱷᱚᱨᱮᱱ ᱨᱮ ᱯᱟᱲᱦᱟᱣᱮᱫ ᱠᱚᱣᱟᱭ᱾ ᱡᱟᱦᱟᱸ ᱞᱮᱠᱟ ᱧᱮᱞᱚᱜᱚᱜ ᱠᱟᱱ ᱜᱮᱭᱟ ᱟᱵᱚ ᱱᱚᱣᱟ ᱫᱤᱥᱚᱢ ᱠᱚᱨᱮ ᱦᱚᱸ, ᱡᱟᱦᱟᱸ ᱛᱤᱱ ᱚᱠᱛᱚ ᱢᱤᱫᱴᱟᱝ ᱱᱮᱛᱟ ᱢᱚᱱᱛᱨᱤ ᱡᱟᱦᱟᱸ ᱛᱤᱱ ᱚᱠᱛᱚ ᱨᱩᱣᱟᱹ ᱨᱮᱠᱚ ᱯᱟᱲᱟᱜ ᱠᱟᱱᱟ, ᱩᱱᱠᱩ ᱫᱚ ᱯᱷᱚᱨᱮᱱ ᱥᱮᱫ ᱴᱨᱤᱴᱢᱮᱱᱴ ᱠᱚ ᱪᱟᱞᱟᱜ ᱠᱟᱱᱟ, ᱵᱟᱠᱷᱟᱡ ᱫᱚ ᱢᱟᱨᱟᱝ ᱢᱟᱨᱟᱝ ᱫᱤᱞᱞᱤ ᱠᱚᱨᱮ ᱮᱢᱥ ᱦᱮᱱᱟᱜ ᱫᱚ, ᱚᱱᱟ ᱠᱚᱨᱮ ᱠᱚ ᱴᱨᱤᱴᱢᱮᱱᱴᱚᱜ ᱠᱟᱱᱟ, ᱢᱟᱨᱟᱝ ᱢᱟᱨᱟᱝ ᱯᱨᱟᱭᱵᱷᱮᱴ ᱦᱚᱥᱯᱤᱴᱟᱞ ᱠᱚᱨᱮ᱾ ᱟᱨ ᱟᱵᱚ ᱡᱮ ᱨᱮᱸᱜᱮᱡ ᱦᱚᱲ ᱠᱚᱠᱚ ᱡᱚᱠᱷᱚᱱ ᱠᱚ ᱚᱥᱩᱵᱤᱫᱷᱟᱜᱼᱟ, ᱥᱚᱨᱠᱟᱨ ᱰᱟᱠᱛᱚᱨ ᱠᱷᱟᱱᱟ ᱠᱚ ᱪᱟᱞᱟᱜᱼᱟ, ᱟᱨ ᱚᱸᱰᱮ ᱫᱚ ᱴᱨᱤᱴᱢᱮᱱᱴ ᱵᱷᱟᱹᱜᱤ ᱴᱷᱤᱠ ᱵᱟᱝ ᱦᱩᱭᱩᱜᱼᱟ, ᱟᱫᱚ ᱠᱚ ᱨᱮᱯᱷᱟᱨ ᱢᱮᱭᱟ, ᱦᱟᱸᱰᱮ ᱪᱟᱞᱟᱜ ᱢᱮ᱾ ᱟᱵᱚ ᱵᱷᱚᱸᱡᱽ ᱫᱤᱥᱚᱢ ᱵᱟᱞᱟ ᱠᱚ ᱨᱮᱯᱷᱟᱨ ᱠᱚᱣᱟ ᱠᱚᱴᱚᱠ, ᱠᱚᱴᱚᱠ ᱠᱷᱚᱱᱮ ᱨᱮᱯᱷᱟᱨ ᱢᱮᱭᱟ ᱟᱨᱦᱚᱸ ᱚᱠᱟ ᱥᱮᱫ ᱛᱮ? ᱠᱚᱴᱚᱠ ᱠᱷᱚᱡ ᱢᱟ ᱵᱟᱠᱚ ᱨᱮᱯᱷᱟᱨ ᱠᱚᱣᱟ, ᱠᱚᱴᱚᱠ ᱨᱮᱜᱮ ᱠᱚ ᱜᱩᱡᱩᱜᱼᱟ ᱢᱩᱪᱟᱹᱫ᱾ ᱟᱵᱚ ᱱᱚᱣᱟ ᱮᱨᱤᱭᱟ ᱩᱲᱤᱥᱥᱟ ᱠᱚᱨᱮᱱᱟᱜ ᱠᱟᱛᱷᱟ ᱫᱚᱧ ᱞᱟᱹᱭᱮᱜᱼᱟ᱾ ᱢᱮᱱᱠᱷᱟᱱ ᱱᱮᱛᱟ ᱢᱚᱱᱛᱨᱤ ᱫᱚ ᱠᱚᱴᱚᱠ ᱨᱮᱫᱚ ᱵᱟᱠᱚ ᱛᱟᱦᱮᱱᱟ, ᱩᱱᱠᱩ ᱫᱚ ᱥᱟᱸᱜᱮ ᱥᱟᱝ ᱫᱤᱞᱞᱤ ᱠᱚ ᱩᱴᱷᱟᱹᱜᱼᱟ, ᱚᱱᱟ ᱦᱚᱸ ᱩᱰᱟᱹᱱ ᱛᱮ, ᱮᱭᱟᱨ ᱞᱤᱯᱷᱴᱚᱜᱼᱟ ᱠᱚ, ᱚᱸᱰᱮ ᱠᱷᱚᱡ ᱟᱨᱦᱚᱸ ᱚᱠᱟ ᱥᱮᱫ᱾ ᱛᱚ ᱱᱚᱜᱼᱚᱭ ᱱᱚᱝᱠᱟ ᱡᱩᱫᱤ ᱱᱮᱛᱟ ᱢᱚᱱᱛᱨᱤ ᱟᱵᱚᱣᱟᱜ ᱵᱮᱥ ᱵᱟᱠᱷᱨᱟ ᱠᱚ ᱠᱟᱹᱢᱤᱭᱮᱜᱼᱟ, ᱡᱩᱫᱤ ᱟᱠᱚ ᱟᱵᱚ ᱵᱮᱥ ᱠᱚ ᱪᱟᱦᱟᱭᱮᱜᱼᱟ, ᱦᱚᱥᱯᱤᱴᱟᱞ ᱠᱚ ᱴᱷᱤᱠᱟᱜ ᱠᱚ ᱮᱢ ᱠᱮᱵᱚᱱᱟ, ᱛᱚᱵᱮ ᱫᱚ ᱟᱵᱚ ᱵᱟᱦᱨᱮ ᱥᱮᱫ ᱫᱟᱹᱲ ᱵᱟᱝ ᱦᱩᱭ ᱟᱵᱚᱱᱟ᱾ ᱚᱱᱠᱟᱜᱮ ᱥᱠᱩᱞ ᱠᱚᱞᱮᱡᱽ ᱡᱩᱫᱤ ᱟᱵᱚ ᱟᱹᱛᱩ ᱫᱤᱥᱚᱢ ᱨᱮᱱᱟᱜ ᱜᱮ ᱥᱠᱩᱞ ᱠᱚᱞᱮᱡᱽ ᱠᱚ ᱴᱷᱤᱠᱟ, ᱢᱟᱥᱴᱚᱨ ᱠᱚ ᱡᱩᱫᱤ ᱥᱟᱯᱷᱤᱥᱤᱭᱮᱱᱴ ᱠᱚ ᱛᱟᱦᱮᱱᱟ, ᱛᱚᱵᱮ ᱵᱷᱟᱹᱜᱤ ᱮᱡᱩᱠᱮᱥᱚᱱ ᱵᱚᱱ ᱧᱟᱢ ᱫᱟᱲᱮᱭᱟᱜᱼᱟ᱾ ᱢᱮᱱᱠᱷᱟᱱ ᱵᱟᱝ, ᱟᱵᱚ ᱫᱚ ᱡᱟᱦᱟᱸ ᱞᱮᱠᱟᱭᱮᱱ ᱜᱮᱵᱚᱱ, ᱟᱠᱚᱨᱮᱱ ᱜᱤᱫᱽᱨᱟᱹ ᱯᱤᱫᱽᱨᱟᱹ ᱫᱚ ᱵᱟᱦᱨᱮ ᱨᱮ, ᱯᱷᱚᱨᱮᱱ ᱨᱮᱠᱚ ᱚᱞᱚᱜᱼᱟ᱾ ᱚᱠᱚᱭᱟᱜ ᱯᱩᱭᱥᱟᱹ ᱛᱮ? ᱱᱩᱠᱩ ᱠᱚᱣᱟᱜ ᱴᱮᱠᱥ ᱯᱩᱭᱥᱟᱹ ᱛᱮᱜᱮ ᱥᱮ᱾ ᱛᱚ ᱚᱱᱮ ᱚᱱᱟ ᱠᱚ ᱟᱹᱰᱤᱜᱟᱱ ᱠᱟᱨᱚᱱ ᱛᱟᱦᱮᱸ ᱠᱟᱱᱟ᱾ ᱛᱚ ᱟᱠᱚᱨᱮᱱ ᱜᱤᱫᱽᱨᱟᱹ ᱠᱷᱟᱱ ᱫᱚ ᱢᱟᱱᱮ ᱮᱴᱟᱜ ᱨᱚᱠᱚᱢ, ᱟᱨ ᱡᱚᱱᱛᱟ ᱠᱷᱟᱱ ᱫᱚ ᱵᱷᱮᱜᱟᱨ ᱨᱚᱠᱚᱢ᱾ ᱨᱳᱡᱽᱜᱟᱨ ᱵᱟᱹᱱᱩᱜ ᱠᱟᱜᱼᱟ, ᱥᱠᱩᱞ ᱠᱚᱞᱮᱡᱽ ᱨᱮᱱᱟᱜ ᱥᱤᱥᱴᱮᱢ ᱴᱷᱤᱠ ᱵᱟᱹᱱᱩᱜᱼᱟ᱾ ᱛᱚ ᱱᱚᱜᱼᱚᱭ ᱱᱚᱣᱟ ᱠᱚ ᱤᱫᱤ ᱠᱟᱛᱮᱫ ᱠᱚ ᱨᱟᱹᱜᱤᱭᱮᱱᱟ, ᱯᱨᱚᱴᱮᱥᱴ ᱠᱮᱜᱼᱟ ᱠᱚ᱾ ᱢᱩᱪᱟᱹᱫ ᱨᱮ ᱡᱩᱫᱤ ᱠᱚ ᱯᱨᱚᱴᱮᱥᱴ ᱠᱮᱜᱼᱟ, ᱟᱨ ᱥᱚᱨᱠᱟᱨ ᱜᱚᱴᱟ ᱥᱮᱱ ᱛᱮᱜᱮ ᱵᱷᱟᱹᱵᱤᱭᱟᱭ, ᱥᱚᱨᱠᱟᱨ ᱫᱚᱭ ᱵᱷᱟᱹᱵᱤᱭᱟᱭ ᱥᱟᱨᱟ ᱜᱷᱟᱹᱲᱤ ᱱᱚᱣᱟ ᱫᱤᱥᱚᱢ ᱫᱚ ᱤᱧᱟᱹᱜ ᱠᱟᱱᱟ, ᱤᱧ ᱡᱩᱫᱤ ᱫᱤᱥᱚᱢ ᱨᱮᱱ ᱦᱚᱲ ᱵᱟᱠᱷᱨᱟ ᱤᱧᱤᱧ ᱢᱚᱱᱛᱨᱤ ᱟᱠᱟᱱᱟ, ᱛᱚᱵᱮ ᱫᱚ ᱫᱤᱥᱚᱢ ᱨᱮᱱ ᱦᱚᱲ ᱥᱮᱵᱟ ᱥᱮᱵᱟ ᱛᱮᱜᱮ ᱤᱧ ᱫᱩᱧ ᱜᱩᱡᱩᱜᱼᱟ᱾ ᱢᱮᱱᱠᱷᱟᱱ ᱱᱮᱯᱟᱞ ᱥᱚᱨᱠᱟᱨ ᱪᱮᱫ ᱮ ᱪᱤᱠᱟᱹ ᱠᱮᱜᱼᱟᱭ? ᱚᱰᱟᱨᱮ ᱮᱢᱟᱜ ᱠᱚᱣᱟᱭ ᱥᱮ ᱪᱤᱠᱟᱹ ᱠᱮᱜᱼᱟᱭ? ᱴᱷᱩ ᱠᱮᱫ ᱠᱚᱣᱟᱭ, ᱴᱷᱩ ᱜᱚᱡ᱾ ᱜᱤᱫᱽᱨᱟᱹ ᱢᱟᱠᱚ ᱜᱚᱡ ᱮᱱᱟ, ᱦᱟᱱᱮ 19-20 ᱞᱳᱠ ᱠᱚ ᱜᱚᱡ ᱮᱱᱟ᱾ ᱜᱚᱡ ᱮᱱ ᱠᱷᱟᱱ ᱠᱚ, ᱟᱨ ᱩᱱᱠᱩ ᱡᱮ ᱡᱟᱦᱟᱸᱭ ᱠᱚ ᱯᱨᱚᱴᱮᱥᱴ ᱮᱫ ᱛᱟᱦᱮᱸᱫ, ᱩᱱᱠᱩ ᱠᱚ ᱵᱟᱹᱜᱤᱭᱟᱢᱟ? ᱱᱚᱝᱠᱟ ᱨᱟᱹᱜᱤ ᱠᱚ ᱨᱟᱹᱜᱤᱭᱮᱱᱟ, ᱤᱱᱟᱹ ᱯᱚᱨᱮ ᱡᱟᱦᱟᱸ ᱦᱩᱭᱱᱟ ᱥᱮ, ᱫᱤᱥᱚᱢ ᱡᱟᱠᱟᱛ ᱦᱚᱲ ᱠᱚ ᱧᱮᱞ ᱠᱮᱜᱼᱟ, ᱥᱳᱥᱟᱞ ᱢᱤᱰᱤᱭᱟ ᱨᱮ ᱧᱮᱞᱚᱜᱚᱜ ᱠᱟᱱᱟ, ᱱᱤᱛᱚᱜ ᱵᱷᱟᱭᱨᱟᱞᱚᱜ ᱠᱟᱱᱟ᱾ ᱱᱚᱝᱠᱟ ᱠᱚ ᱨᱟᱹᱜᱤᱭᱮᱱᱟ, ᱯᱨᱚᱫᱷᱟᱱ ᱢᱚᱱᱛᱨᱤ ᱵᱚᱛᱚᱨ ᱛᱮ ᱫᱩᱵᱟᱭ ᱥᱮᱱᱮ ᱩᱴᱷᱟᱹᱭᱮᱱᱟ, ᱦᱮᱞᱤᱠᱚᱯᱴᱟᱨ ᱛᱮᱠᱚ ᱨᱟᱠᱟᱵ ᱠᱮᱫᱮᱭᱟ ᱚᱲᱟᱜ ᱠᱷᱚᱡ, ᱚᱲᱟᱜ ᱠᱚ ᱟᱛᱟᱨᱟᱜᱼᱟ᱾ ᱢᱟᱨᱮ ᱯᱨᱚᱫᱷᱟᱱ ᱢᱚᱱᱛᱨᱤ ᱟᱡ ᱵᱟᱹᱦᱩ ᱛᱟᱭ ᱠᱚ ᱟᱛᱟᱨ ᱜᱚᱡ ᱠᱮᱫᱮᱭᱟ ᱚᱲᱟᱜ ᱵᱷᱤᱛᱤᱨ ᱨᱮᱜᱮ᱾ ᱟᱨ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱛᱟᱦᱮᱸ ᱠᱟᱱᱟ, ᱩᱱᱠᱩ ᱠᱚᱠᱚ ᱟᱛᱟᱨᱟᱜ ᱠᱚᱣᱟ᱾ ᱟᱨ ᱠᱤᱪᱷᱩ ᱜᱟᱱ ᱡᱩᱫᱤ ᱠᱚ ᱥᱟᱵ ᱧᱟᱢ ᱦᱚᱪᱚᱭᱮᱱᱟ, ᱩᱱᱠᱩ ᱢᱟᱱᱮ ᱞᱟᱜᱟ ᱞᱟᱜᱟ ᱛᱮᱜᱮ ᱠᱚ ᱫᱷᱟᱣ ᱠᱮᱫ ᱠᱚᱣᱟ᱾ ᱢᱟᱱᱮ ᱚᱠᱟ ᱥᱮᱫ ᱠᱚ ᱫᱟᱹᱲᱤᱜᱼᱟ, ᱜᱮᱨᱮᱱᱴᱤ ᱵᱟᱹᱱᱩᱜᱼᱟ᱾ ᱞᱟᱜᱟ, ᱢᱟᱱᱮ ᱞᱟᱢᱴᱟ ᱟᱛᱮᱫ ᱠᱚ ᱫᱷᱟᱣᱮᱫ ᱠᱚᱣᱟ ᱱᱮᱛᱟ ᱢᱚᱱᱛᱨᱤ᱾ ᱚᱠᱚᱭ ᱢᱤᱫ ᱫᱤᱱ ᱦᱤᱞᱳᱜ ᱠᱟᱨ ᱛᱮ ᱩᱰᱟᱹᱱ ᱛᱮᱠᱚ ᱫᱟᱬᱟᱱ ᱠᱟᱱ ᱛᱟᱦᱮᱸᱫ, ᱩᱱᱠᱩ ᱱᱤᱛᱚᱜ ᱦᱚᱨ ᱦᱚᱨ ᱛᱮ ᱞᱟᱢᱴᱟ ᱠᱟᱛᱮᱫ ᱠᱚ ᱫᱟᱞᱮᱫ ᱠᱚᱣᱟ᱾ ᱟᱨ ᱡᱟᱦᱟᱸ ᱛᱤᱱᱟᱹᱜ ᱜᱮ ᱢᱟᱱᱮ ᱥᱚᱨᱠᱟᱨᱟᱜ ᱠᱟᱨᱡᱟᱞᱚᱭ, ᱚᱱᱟ ᱠᱚ ᱯᱩᱨᱟᱹ ᱠᱚ ᱟᱛᱟᱨ ᱟᱛᱟᱨ ᱪᱟᱵᱟ ᱠᱮᱜᱼᱟ᱾ ᱠᱷᱟᱹᱞᱤ ᱨᱩᱢ ᱛᱮᱫ ᱢᱮᱱᱟᱜᱼᱟ, ᱵᱤᱞᱰᱤᱝ ᱚᱲᱟᱜ ᱢᱮᱱᱟᱜᱼᱟ, ᱵᱷᱤᱛᱤᱨᱮᱢ ᱵᱚᱞᱚᱱᱟ, ᱪᱮᱫ ᱦᱚᱸ ᱵᱟᱹᱱᱩᱜᱼᱟ᱾ ᱠᱚᱢᱯᱩᱴᱚᱨ ᱥᱮ ᱠᱟᱜᱚᱡᱽ ᱯᱚᱛᱚᱨ ᱪᱮᱫ ᱦᱚᱸ ᱵᱟᱹᱱᱩᱜᱼᱟ᱾ ᱛᱚᱦᱥᱤᱞ ᱚᱯᱷᱤᱥ, ᱵᱤᱰᱤᱳ ᱚᱯᱷᱤᱥ, ᱥᱚᱝᱥᱚᱫ, ᱡᱟᱦᱟᱸ ᱛᱤᱱᱟᱹᱜ ᱜᱮ ᱯᱟᱨᱞᱤᱭᱟᱢᱮᱱᱴ ᱠᱚ ᱛᱟᱦᱮᱸ ᱠᱟᱱᱟ, ᱟᱠᱚᱣᱟᱜ ᱯᱟᱨᱞᱤᱭᱟᱢᱮᱱᱴ ᱠᱚ, ᱵᱤᱫᱷᱟᱱ ᱥᱚᱵᱷᱟ ᱠᱚ, ᱡᱷᱚᱛᱚ ᱠᱚ ᱟᱛᱟᱨ ᱪᱷᱤᱱ ᱪᱷᱚᱛᱚᱨ ᱪᱟᱵᱟ ᱠᱮᱜᱼᱟ᱾ ᱵᱮᱝᱠ ᱯᱷᱮᱝᱠ ᱡᱷᱚᱛᱚ, ᱪᱮᱫ ᱦᱚᱸ ᱥᱚᱨᱠᱟᱨᱤ ᱠᱟᱹᱢᱤ ᱜᱮ ᱪᱮᱫ ᱦᱚᱸ ᱵᱟᱝᱟ, ᱡᱷᱚᱛᱚ ᱠᱚ ᱟᱛᱟᱨ ᱪᱟᱵᱟ ᱠᱮᱜᱼᱟ᱾ ᱱᱤᱛᱚᱜ ᱡᱮ ᱡᱟᱦᱟᱸᱭ ᱥᱚᱨᱠᱟᱨ ᱜᱮ ᱦᱤᱡᱩᱜᱼᱟ, ᱚᱱᱮ ᱡᱮ ᱨᱤᱠᱚᱵᱷᱚᱨ ᱵᱟᱠᱷᱨᱟ ᱛᱤᱱᱟᱹᱜ ᱫᱤᱱ ᱞᱟᱜᱟᱣᱟᱭᱟ, ᱚᱱᱟ ᱛᱤᱥᱚᱜ ᱨᱤᱠᱚᱵᱷᱚᱨᱚᱜᱼᱟ, ᱛᱟᱨᱯᱚᱨᱮ ᱱᱩᱠᱩᱣᱟᱜ ᱠᱟᱛᱷᱟ ᱠᱚ ᱵᱩᱡᱷᱟᱹᱣᱟ᱾ ᱢᱟᱱᱮ ᱛᱤᱱ ᱢᱟᱨᱟᱝ, ᱢᱟᱱᱮ ᱦᱩᱰᱤᱧ ᱦᱩᱰᱤᱧ ᱵᱷᱩᱞ ᱠᱟᱛᱮ ᱡᱩᱫᱤ ᱩᱱᱤ ᱥᱚᱨᱠᱟᱨ ᱩᱱᱠᱩ ᱜᱤᱫᱽᱨᱟᱹ ᱵᱟᱭ ᱴᱷᱩᱠ ᱮᱠᱚ, ᱩᱱ ᱢᱟᱨᱟᱝ ᱤᱥᱩ ᱵᱟᱝ ᱵᱮᱱᱟᱣ ᱠᱚᱜᱼᱟ᱾ ᱠᱷᱟᱹᱞᱤ ᱡᱩᱫᱤ ᱨᱤᱡᱟᱭᱤᱱ ᱠᱮᱭᱟᱭ, ᱵᱟᱥ, ᱠᱟᱢ ᱠᱷᱚᱛᱚᱢ ᱠᱚᱜᱼᱟ᱾ ᱟᱢ ᱟᱞᱚᱢ ᱛᱟᱦᱮᱱᱟ, ᱯᱨᱚᱫᱷᱟᱱ ᱢᱚᱱᱛᱨᱤ ᱠᱟᱛᱮ ᱟᱞᱚᱢ ᱛᱟᱦᱮᱱᱟ᱾ ᱱᱩᱭ ᱴᱷᱩᱠ ᱮᱫ ᱠᱚᱣᱟᱭ, ᱚᱰᱟᱨ ᱮᱢᱟᱜ ᱠᱚᱣᱟᱭ᱾ ᱚᱱᱟ ᱠᱷᱟᱹᱛᱤᱨ ᱫᱤᱥᱚᱢ ᱪᱟᱹᱞᱩ ᱵᱟᱠᱷᱨᱟ ᱫᱚ ᱟᱹᱰᱤ ᱴᱮᱞᱮᱱᱴᱮᱰ ᱦᱩᱭᱩᱜ ᱫᱚᱨᱠᱟᱨ᱾ ᱚᱱᱟ ᱥᱟᱞᱟᱜ ᱛᱮ ᱢᱟᱱᱮ ᱫᱤᱥᱚᱢ ᱨᱮᱱ ᱦᱚᱲ ᱪᱮᱛᱟᱱ ᱨᱮ ᱫᱩᱞᱟᱹᱲ ᱦᱚᱸ ᱛᱟᱦᱮᱸ ᱫᱚᱨᱠᱟᱨ᱾ ᱫᱤᱥᱚᱢ ᱨᱮᱱ ᱦᱚᱲ ᱟᱢᱨᱮᱱ ᱦᱚᱲ ᱞᱮᱠᱟᱢ ᱧᱮᱞ ᱠᱚᱣᱟ, ᱤᱧ ᱨᱮᱱ ᱦᱚᱯᱚᱱ ᱦᱚᱯᱚᱱ ᱮᱨᱟ ᱞᱮᱠᱟᱢ ᱧᱮᱞ ᱠᱚᱣᱟ, ᱟᱢᱨᱮᱱ ᱵᱚᱭᱦᱟ ᱢᱤᱥᱨᱟ ᱞᱮᱠᱟᱢ ᱧᱮᱞ ᱠᱚᱣᱟ, ᱛᱚᱵᱮ ᱫᱚ ᱫᱤᱥᱚᱢᱮᱢ ᱪᱟᱹᱞᱩ ᱫᱟᱲᱮᱭᱟᱜᱼᱟ᱾ ᱟᱨ ᱡᱩᱫᱤ ᱟᱢ ᱫᱚ ᱟᱢᱟᱜ ᱠᱟᱛᱷᱟ ᱜᱮᱢ ᱩᱭᱦᱟᱹᱨᱟ, ᱟᱢᱨᱮᱱ ᱜᱤᱫᱽᱨᱟᱹ ᱠᱟᱛᱷᱟᱢ ᱩᱭᱦᱟᱹᱨᱟ, ᱱᱟᱹᱠᱩ ᱜᱤᱫᱽᱨᱟᱹ ᱫᱚᱠᱚ ᱡᱟᱦᱟᱸᱭᱮᱱ ᱜᱮ ᱫᱤᱥᱚᱢ ᱨᱮᱱ ᱜᱤᱫᱽᱨᱟᱹ ᱫᱚ, ᱛᱚᱵᱮ ᱫᱚ ᱟᱹᱰᱤ ᱢᱟᱨᱟᱝ ᱵᱷᱩᱞ᱾ ᱟᱨ ᱱᱮᱯᱟᱞ ᱥᱚᱨᱠᱟᱨ ᱚᱱᱠᱟ ᱜᱮᱭ ᱠᱟᱹᱢᱤ ᱠᱮᱜᱼᱟ᱾ ᱟᱡ ᱨᱮᱱ ᱜᱤᱫᱽᱨᱟᱹ ᱫᱚᱭ ᱧᱮᱞ ᱠᱮᱫ ᱠᱚᱣᱟᱭ, ᱢᱮᱱᱠᱷᱟᱱ ᱱᱟᱰᱮ ᱫᱚ ᱠᱚ ᱡᱟᱦᱟᱸᱭᱮᱱ ᱜᱮ ᱱᱩᱠᱩ ᱫᱚ᱾ ᱚᱱᱟ ᱠᱷᱟᱹᱛᱤᱨ ᱩᱱᱠᱩ ᱜᱚᱱᱰᱚᱜᱳᱞ ᱠᱚ ᱮᱛᱚᱦᱚᱵ ᱠᱮᱜᱼᱟ᱾ ᱥᱳᱥᱟᱞ ᱢᱤᱰᱤᱭᱟ ᱠᱷᱚᱱ ᱮᱛᱚᱦᱚᱵ ᱮᱱᱟ, ᱛᱟᱨᱯᱚᱨᱮ ᱦᱟᱱᱛᱮ ᱟᱛᱟᱨ ᱢᱟᱛᱟᱨ ᱫᱩᱱᱤᱭᱟᱹ ᱪᱷᱤᱱ ᱪᱷᱚᱛᱚᱨ ᱪᱟᱵᱟᱭᱮᱱᱟ᱾ ᱱᱤᱛᱚᱜ ᱩᱱᱠᱩᱣᱟᱜ ᱯᱚᱨᱤᱥᱛᱷᱤᱛᱤ ᱟᱹᱰᱤ ᱠᱷᱟᱨᱟᱯ᱾ ᱛᱚ ᱚᱱᱠᱟᱜᱮ ᱵᱷᱟᱨᱚᱛ ᱫᱤᱥᱚᱢ ᱠᱚᱨᱮ ᱦᱚᱸ ᱚᱱᱠᱟ ᱦᱩᱭᱩᱜ ᱠᱟᱱ ᱜᱮᱭᱟ᱾ ᱠᱤᱪᱷᱩᱜᱟᱱ ᱱᱮᱛᱟ ᱢᱚᱱᱛᱨᱤ ᱨᱮᱱ ᱦᱚᱯᱚᱱ ᱦᱚᱯᱚᱱ ᱮᱨᱟ ᱵᱟᱦᱨᱮ ᱫᱤᱥᱚᱢ ᱨᱮ ᱯᱩᱨᱟᱹ ᱠᱚ ᱚᱞᱚᱜ ᱠᱟᱱᱟ, ᱟᱹᱰᱤ ᱡᱷᱟᱠᱟᱥ ᱠᱚ ᱚᱞᱚᱜ ᱠᱟᱱᱟ, ᱢᱮᱱᱠᱷᱟᱱ ᱟᱵᱚᱣᱟᱜ ᱥᱠᱩᱞ ᱠᱚᱞᱮᱡᱽ ᱠᱚᱫᱚ ᱯᱩᱨᱟᱹ ᱢᱟᱥᱴᱟᱨ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ᱾ ᱚᱱᱟ ᱦᱩᱭᱩᱜ ᱠᱟᱱ ᱜᱮᱭᱟ ᱠᱚᱨᱟᱯᱥᱚᱱ ᱱᱚᱰᱮ ᱦᱚᱸ᱾ ᱢᱮᱱᱠᱷᱟᱱ ᱱᱚᱰᱮᱱ ᱠᱚ ᱦᱚᱲ ᱟᱹᱣᱨᱤ ᱠᱚ ᱨᱟᱹᱜᱤᱜᱼᱟ᱾ ᱡᱩᱫᱤ ᱢᱤᱫ ᱫᱷᱟᱣ ᱠᱚ ᱨᱟᱹᱜᱤᱜ ᱠᱟᱱᱟ, ᱛᱚᱵᱮ ᱫᱚ ᱠᱟᱛᱷᱟ ᱠᱷᱟᱨᱟᱯ ᱩᱛᱟᱹᱨᱚᱜᱼᱟ᱾ ᱩᱰᱟᱹᱱ ᱠᱚᱛᱮ ᱠᱚ ᱫᱟᱬᱟᱱ ᱠᱟᱱᱟ ᱱᱮᱛᱟ ᱢᱚᱱᱛᱨᱤ ᱨᱮᱱ ᱜᱤᱫᱽᱨᱟᱹ ᱯᱷᱤᱫᱽᱨᱟᱹ ᱠᱚᱫᱚ, ᱢᱮᱱᱠᱷᱟᱱ ᱟᱯᱱᱟᱨ ᱫᱚ ᱱᱤᱝᱠᱟᱹ ᱜᱮ᱾ ᱛᱚ ᱴᱷᱤᱠ ᱜᱮᱭᱟ, ᱩᱰᱟᱹᱱ ᱛᱮ ᱫᱟᱬᱟᱱ ᱢᱮ, ᱤᱱᱠᱚᱢ ᱢᱮᱱᱟᱜ ᱛᱟᱢᱟ, ᱩᱰᱟᱹᱱ ᱛᱮ ᱫᱟᱬᱟᱱ ᱢᱮ, ᱢᱮᱱᱠᱷᱟᱱ ᱡᱩᱫᱤ ᱚᱱᱟ ᱴᱮᱠᱥ ᱯᱩᱭᱥᱟᱹ ᱠᱚᱛᱮ ᱜᱮ ᱩᱰᱟᱹᱱ ᱛᱮᱢ ᱫᱟᱬᱟᱱᱟ, ᱪᱤᱠᱟᱹ ᱜᱟᱱᱚᱜᱼᱟ? ᱦᱟᱸᱰᱮ ᱫᱚ ᱟᱢ ᱫᱚ ᱱᱚᱝᱠᱟᱭᱮᱫᱼᱟ ᱠᱚ, ᱢᱟᱱᱮ ᱱᱮᱛᱟ ᱢᱚᱱᱛᱨᱤ ᱠᱚ ᱱᱚᱝᱠᱟᱭᱮᱫᱼᱟ, ᱯᱷᱮᱠᱴᱨᱤ ᱠᱚ ᱠᱷᱩᱞᱟᱹᱣᱮᱫᱼᱟ, ᱯᱷᱮᱠᱴᱨᱤ ᱠᱚ ᱠᱷᱩᱞᱟᱹᱣᱮᱫᱼᱟ᱾ ᱚᱱᱟ ᱯᱷᱮᱠᱴᱨᱤ ᱢᱟᱱᱮ ᱚᱠᱟ ᱞᱮᱠᱟᱧ ᱞᱟᱹᱭᱟ, ᱟᱹᱰᱤ ᱫᱩᱠ ᱨᱮᱱᱟᱜ ᱠᱟᱛᱷᱟ᱾ ᱟᱵᱚ ᱡᱚ ᱫᱷᱚᱨᱚ ᱡᱚ ᱪᱟᱥᱮᱫᱼᱟ ᱵᱚᱱ, ᱟᱵᱚᱣᱟᱜ ᱪᱟᱥ ᱡᱟᱦᱟᱸ ᱦᱩᱲᱩ ᱟᱹᱠᱷᱨᱤᱧᱚᱜ ᱠᱟᱱᱟ, ᱚᱱᱟ ᱫᱚ ᱞᱤᱢᱤᱴ ᱯᱨᱟᱭᱤᱥ ᱢᱮᱱᱟᱜ ᱟᱠᱟᱫᱼᱟ᱾ ᱢᱮᱱᱠᱷᱟᱱ ᱚᱱᱟ ᱦᱩᱲᱩ ᱟᱠᱚ ᱴᱷᱮᱡ ᱪᱟᱞᱟᱣ ᱠᱟᱛᱮᱫ ᱟᱠᱚ ᱚᱸᱰᱮ ᱜᱚᱫᱟᱢ ᱵᱮᱱᱟᱣ ᱠᱟᱛᱮᱫ ᱩᱱᱠᱩ ᱟᱨᱦᱚᱸ ᱰᱷᱮᱨ ᱫᱟᱢ ᱛᱮᱠᱚ ᱟᱹᱠᱷᱨᱤᱧᱮᱜᱼᱟ, ᱠᱤ ᱟᱨ ᱚᱠᱟ ᱥᱮᱫ ᱠᱚ ᱯᱟᱨᱥᱚᱞᱮᱜᱼᱟ, ᱩᱱᱠᱩ ᱫᱚᱠᱚ ᱠᱤᱥᱟᱹᱬᱚᱜ ᱠᱟᱱᱟ᱾ ᱚᱱᱮ ᱚᱱᱠᱟᱜ ᱠᱟᱱᱟ᱾ ᱟᱺᱠ ᱠᱚ ᱪᱟᱥᱮᱜᱼᱟ ᱡᱟᱦᱟᱸᱭ ᱠᱚ, ᱟᱺᱠ ᱨᱮᱱᱟᱜ ᱫᱟᱢ ᱡᱟᱦᱟᱸ ᱛᱤᱱᱟᱹᱜ, ᱟᱵᱚ ᱯᱷᱟᱨᱢᱟᱨ ᱩᱱᱠᱩ ᱫᱚ ᱤᱱᱟᱹᱜ ᱜᱮᱠᱚ ᱧᱟᱢᱮᱜᱼᱟ, ᱡᱟᱦᱟᱸᱭ ᱠᱚᱠᱚ ᱪᱟᱹᱥᱤᱭᱮᱜᱼᱟ, ᱪᱟᱥᱮᱜᱼᱟ ᱠᱚ ᱪᱟᱹᱥᱤ, ᱩᱱᱠᱩ ᱫᱚ ᱤᱱᱟᱹᱜ ᱜᱮᱠᱚ ᱧᱟᱢᱮᱜᱼᱟ᱾ ᱢᱮᱱᱠᱷᱟᱱ ᱚᱱᱟ ᱨᱮᱱᱟᱜ ᱯᱷᱮᱠᱴᱨᱤ ᱚᱠᱚᱭ ᱠᱚ ᱵᱮᱱᱟᱣ ᱠᱟᱜᱼᱟ, ᱟᱺᱠ ᱨᱮᱱᱟᱜ ᱯᱷᱮᱠᱴᱨᱤ, ᱩᱱᱠᱩ ᱫᱚ ᱠᱳᱴᱤ ᱠᱳᱴᱤ ᱴᱟᱠᱟ ᱠᱚ ᱧᱟᱢᱮᱜᱼᱟ᱾ ᱢᱟᱱᱮ ᱧᱮᱞ ᱢᱮ, ᱱᱟᱹᱭ ᱚᱠᱚᱭ ᱢᱮᱱ ᱦᱚᱲ ᱡᱟᱦᱟᱸᱭ ᱪᱟᱥ ᱨᱟᱠᱟᱵ ᱠᱮᱜᱼᱟᱭ, ᱩᱱᱤ ᱫᱚ ᱤᱱᱟᱹᱜ ᱜᱮᱛᱟᱭ, ᱩᱱᱤ ᱫᱚ ᱨᱮᱸᱜᱮᱡ ᱜᱮ ᱢᱮᱱᱟᱭᱟ, ᱢᱮᱱᱠᱷᱟᱱ ᱯᱷᱮᱠᱴᱨᱤ ᱚᱠᱚᱭ ᱵᱮᱱᱟᱣ ᱠᱮᱜᱼᱟ, ᱩᱱᱤ ᱫᱚᱭ ᱠᱤᱥᱟᱹᱬ ᱮᱱᱟ᱾ ᱱᱚᱜᱼᱚᱭ ᱱᱚᱝᱠᱟ ᱟᱹᱰᱤᱜᱟᱱ ᱵᱷᱨᱚᱥᱴᱟᱪᱟᱨ ᱪᱟᱞᱟᱜ ᱠᱟᱱ ᱜᱮᱭᱟ ᱵᱷᱟᱨᱚᱛ ᱫᱤᱥᱚᱢ ᱨᱮᱦᱚᱸ, ᱢᱮᱱᱠᱷᱟᱱ ᱵᱟᱠᱚ ᱨᱟᱹᱜᱤᱭᱟᱠᱟᱱ ᱛᱮ ᱚᱱᱠᱟ ᱵᱟᱭ ᱦᱩᱭᱩᱜ ᱠᱟᱱᱟ᱾ ᱛᱚ ᱟᱹᱰᱤ ᱫᱩᱠ ᱨᱮᱱᱟᱜ ᱜᱷᱚᱴᱚᱱᱟ ᱱᱚᱜᱼᱚᱭ ᱱᱚᱣᱟᱧ ᱞᱟᱹᱭ ᱥᱚᱫᱚᱨᱟᱜ ᱯᱮ ᱛᱟᱵᱚᱱᱟ, ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱠᱚᱢᱮᱱᱴ ᱫᱚ ᱱᱚᱣᱟ ᱠᱚᱢᱮᱱᱴ ᱯᱮ, ᱧᱮᱞ ᱛᱟᱵᱚᱱ ᱯᱮ, ᱱᱚᱜᱼᱚᱭ ᱡᱮ ᱡᱟᱦᱟᱸ ᱜᱷᱚᱴᱚᱱᱟ ᱜᱷᱚᱴᱟᱣᱮᱱᱟ, ᱱᱮᱛᱟ ᱢᱚᱱᱛᱨᱤ ᱠᱩᱫᱟᱹᱣ ᱠᱩᱫᱟᱹᱣ ᱛᱮ ᱞᱟᱢᱴᱟ ᱟᱛᱮᱫ ᱠᱚ ᱫᱟᱞ ᱠᱮᱫ ᱠᱚᱣᱟ, ᱟᱨ ᱵᱟᱝ ᱯᱨᱚᱫᱷᱟᱱ ᱢᱚᱱᱛᱨᱤ ᱨᱮᱱ ᱵᱟᱹᱦᱩ ᱠᱚᱠᱚ ᱟᱛᱟᱨᱟᱜ ᱠᱚᱣᱟ, ᱟᱛᱟᱨ ᱛᱮ ᱡᱤᱣᱤᱫ ᱛᱮᱠᱚ ᱟᱛᱟᱨ ᱜᱚᱡ ᱠᱮᱫ ᱠᱚᱣᱟ᱾ ᱱᱚᱣᱟ ᱨᱮᱫᱚ ᱪᱮᱫ ᱩᱱᱠᱩ ᱡᱟᱦᱟᱸᱭ ᱠᱚ ᱯᱨᱚᱴᱮᱥᱴ ᱮᱫ ᱛᱟᱦᱮᱸᱫ ᱩᱱᱠᱩᱣᱟᱜ ᱵᱷᱩᱞ ᱛᱟᱦᱮᱸ ᱠᱟᱱᱟ? ᱩᱱᱠᱩᱣᱟᱜ ᱵᱷᱩᱞ ᱛᱟᱦᱮᱸ ᱠᱟᱱᱟ ᱥᱮ ᱚᱸᱰᱮ ᱡᱟᱦᱟᱸᱭ ᱱᱮᱛᱟ ᱢᱚᱱᱛᱨᱤ ᱠᱚ ᱛᱟᱦᱮᱸ ᱠᱟᱱᱟ, ᱡᱟᱦᱟᱸᱭ ᱠᱚ ᱥᱟᱥᱚᱱᱮᱫ ᱛᱟᱦᱮᱸᱫ, ᱡᱟᱦᱟᱸᱭ ᱯᱨᱚᱫᱷᱟᱱ ᱢᱚᱱᱛᱨᱤ ᱛᱟᱦᱮᱸ ᱠᱟᱱᱟ, ᱩᱱᱤᱭᱟᱜ ᱵᱷᱩᱞ ᱛᱟᱦᱮᱸ ᱠᱟᱱᱟ? ᱵᱷᱩᱞ ᱫᱚ ᱚᱠᱚᱭᱟᱜ ᱠᱟᱱᱟ, ᱯᱨᱚᱴᱮᱥᱴᱟᱨᱟᱜ ᱥᱮ ᱱᱮᱛᱟ ᱢᱚᱱᱛᱨᱤᱭᱟᱜ? ᱛᱚ ᱱᱚᱜᱼᱚᱭ ᱱᱚᱣᱟ ᱥᱟᱱᱟᱢ ᱞᱮᱠᱟᱱᱟᱜ ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ᱾ ᱛᱚ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫ ᱠᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾